ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱞᱟᱵᱷ you friend official ᱨᱮ ᱡᱚᱛᱚ ᱠᱚ ᱰᱚᱵᱚᱜ ᱡᱚᱦᱟᱨ᱾ ᱟᱨ ᱯᱷᱟᱭᱱᱟᱞᱤ ᱱᱚᱛᱮ ᱯᱮ ᱧᱮᱞ ᱦᱳᱲᱳ ᱞᱮ ᱛᱤᱠᱤ ᱟᱠᱟᱫᱼᱟ᱾ ᱟᱨ ᱱᱚᱜᱼᱚᱭ ᱱᱚᱛᱮ ᱧᱮᱞ ᱯᱮ, ᱱᱚᱜᱼᱚᱭ ᱱᱚᱣᱟ ᱠᱚᱨᱮ ᱦᱳᱲᱳ ᱞᱮ ᱛᱤᱠᱤ ᱟᱠᱟᱫᱟ ᱯᱩᱨᱟᱹ᱾ ᱦᱚᱭ ᱧᱚᱜ ᱮᱫ ᱠᱟᱱ ᱛᱟᱦᱮᱸᱫ, ᱱᱟᱥᱮ ᱱᱟᱥᱮ ᱫᱟᱜ ᱮ ᱡᱟᱹᱲᱤᱭᱮᱫ ᱛᱟᱦᱮᱸᱫ᱾ ᱦᱚᱭ ᱠᱟᱛᱮ ᱛᱚᱣᱟᱨ ᱵᱟᱲᱟᱣ ᱠᱟᱫᱟ, ᱚᱱᱟ ᱠᱚᱨᱮ ᱯᱮ ᱧᱮᱞᱮᱫ ᱠᱟᱱ ᱯᱩᱨᱟᱹ᱾ ᱟᱨ ᱱᱚᱣᱟ ᱠᱚᱨᱮ ᱫᱷᱚᱵᱨᱟ ᱠᱚᱠᱚ ᱫᱚᱦᱚ ᱠᱟᱫᱟ, ᱪᱮᱫ ᱠᱚᱪᱚ᱾ ᱟᱨ ᱱᱤᱛᱚᱜ ᱫᱚ ᱥᱟᱦᱟᱱ ᱟᱫᱮᱨ ᱦᱩᱭᱩᱜᱼᱟ ᱦᱟᱸᱜ᱾ ᱫᱟᱜᱟ ᱥᱮ ᱪᱤᱠᱟᱹᱭᱮᱫ ᱠᱟᱱᱟ, ᱥᱟᱦᱟᱱ ᱠᱚᱦᱚᱸ ᱠᱚ ᱠᱩᱢᱵᱽᱲᱩᱭᱮᱫ ᱛᱟᱞᱮᱭᱟ, ᱚᱱᱟ ᱤᱭᱟᱹᱛᱮ ᱥᱟᱯᱷᱟ ᱧᱚᱜ ᱦᱩᱭᱩᱜᱼᱟ᱾ ᱜᱟᱡᱟᱲ ᱜᱮ ᱪᱮᱫ ᱠᱚ ᱵᱚᱲᱟ ᱛᱚᱲᱟ ᱠᱚ᱾ ᱱᱚᱰᱮ ᱥᱟᱦᱟᱱ ᱟᱹᱜᱩ ᱦᱩᱭᱩᱜᱼᱟ ᱦᱟᱸᱜ᱾ ᱱᱚᱛᱮ ᱯᱮ ᱧᱮᱞᱮᱫ ᱠᱟᱱᱟ, ᱱᱚᱰᱮ ᱥᱟᱦᱟᱱ ᱦᱟᱸᱜ ᱤᱧ ᱞᱟᱫᱮᱭᱟ ᱟᱨ ᱚᱸᱰᱮ ᱜᱤᱧ ᱟᱹᱜᱩᱭᱟ᱾ ᱟᱨ ᱱᱚᱣᱟ ᱠᱚᱧ ᱥᱟᱢᱴᱟᱣ ᱞᱮᱜᱮ, ᱱᱚᱛᱮ ᱧᱚᱜ ᱠᱟᱜ ᱞᱮᱜᱮ᱾ ᱯᱩᱨᱟᱹ ᱦᱟᱸᱰᱮ ᱱᱟᱰᱮ ᱯᱩᱨᱟᱹ ᱚᱪᱚᱜ ᱪᱟᱵᱟ ᱦᱩᱭᱱᱟ᱾ ᱱᱤᱛᱚᱜ ᱫᱚ ᱥᱟᱦᱟᱱ ᱟᱹᱜᱩ ᱦᱩᱭᱩᱜᱼᱟ, ᱥᱟᱦᱟᱱ ᱟᱹᱜᱩ ᱦᱩᱭᱩᱜᱼᱟ᱾ ᱟᱢ ᱚᱸᱰᱮ ᱞᱟᱫᱮ ᱢᱮ᱾ ᱪᱮᱫ? ᱦᱮᱸ ᱛᱚ᱾ ᱚᱸᱰᱮ ᱞᱟᱫᱮ ᱢᱮ, ᱤᱧ ᱟᱹᱜᱩᱭᱟ᱾ ᱯᱷᱟᱭᱱᱟᱞᱤ, ᱟᱨ ᱱᱚᱜᱼᱚᱭ ᱱᱚᱣᱟ ᱥᱟᱦᱟᱱ ᱜᱮ ᱟᱫᱮᱨ ᱦᱩᱭᱩᱜᱼᱟ᱾ ᱱᱚᱜᱼᱚᱭ ᱯᱮ ᱧᱮᱞ ᱠᱟᱱᱟ, ᱱᱚᱜᱼᱚᱭ ᱱᱚᱛᱮ ᱠᱚ ᱟᱹᱛᱠᱤᱨ ᱠᱮᱫ ᱛᱟᱞᱮᱭᱟ, ᱠᱩᱢᱵᱽᱲᱩ ᱠᱮᱫ ᱛᱟᱞᱮᱭᱟ ᱠᱚ ᱥᱟᱦᱟᱱ᱾ ᱱᱚᱜᱼᱚᱭ ᱱᱚᱛᱮ ᱠᱷᱚᱡ ᱠᱚ ᱟᱹᱛᱠᱤᱨ ᱠᱮᱫ ᱛᱟᱞᱮᱭᱟ᱾ ᱱᱚᱣᱟ ᱥᱟᱦᱟᱱ ᱜᱮᱞᱮ ᱟᱫᱮᱨᱟ ᱟᱨ ᱤᱧ ᱤᱫᱤᱭᱟ ᱱᱤᱛᱚᱜ᱾ ᱱᱚᱣᱟ ᱯᱩᱨᱟᱹ ᱪᱟᱵᱟ ᱩᱛᱟᱹᱨᱟᱞᱮ, ᱤᱫᱤ ᱪᱟᱵᱟ ᱩᱛᱟᱹᱨ, ᱟᱫᱮᱨ ᱠᱟᱜ ᱞᱮ᱾ ᱟᱨ ᱠᱚ ᱟᱹᱛᱠᱤᱨ ᱪᱟᱵᱟᱭ ᱛᱟᱞᱮᱭᱟ᱾ ᱯᱷᱟᱭᱱᱟᱞᱤ ᱱᱚᱜᱼᱚᱭ ᱱᱟᱦᱟᱜ ᱤᱧ ᱞᱟᱫᱮ ᱠᱟᱫᱟ᱾ ᱱᱚᱛᱮ ᱯᱮ ᱧᱮᱞ ᱠᱟᱱᱟ ᱞᱟᱦᱟ ᱥᱮᱫ, ᱱᱚᱜᱼᱚᱭ ᱱᱟᱦᱟᱜ ᱤᱧ ᱞᱟᱫᱮ ᱪᱩᱠᱟᱹᱣ ᱠᱟᱫᱟ᱾ ᱵᱟᱰᱮ ᱯᱷᱟᱭᱱᱟᱞᱤ ᱯᱩᱨᱟᱹ ᱪᱟᱵᱟ ᱨᱟᱠᱟᱵ ᱪᱟᱵᱟ ᱠᱮᱜᱼᱟ᱾ ᱱᱚᱜᱼᱚᱭ ᱯᱮ ᱧᱮᱞ ᱠᱟᱱ ᱯᱩᱨᱟᱹ ᱠᱷᱟᱹᱞᱤ ᱠᱷᱟᱹᱞᱤ ᱩᱛᱟᱹᱨ ᱮᱱᱟ, ᱟᱨ ᱱᱚᱛᱮ ᱯᱮ ᱧᱮᱞ ᱠᱟᱱ ᱯᱩᱨᱟᱹ ᱠᱷᱟᱹᱞᱤ ᱠᱷᱟᱹᱞᱤ ᱩᱛᱟᱹᱨ ᱮᱱᱟ᱾ ᱟᱨ ᱱᱚᱛᱮ ᱤᱧ ᱩᱫᱩᱜ ᱯᱮ, ᱟᱨ ᱱᱚᱛᱮ ᱧᱮᱞ ᱯᱮ, ᱱᱚᱛᱮ ᱯᱩᱨᱟᱹᱧ ᱪᱟᱵᱟ ᱩᱛᱟᱹᱨ ᱠᱮᱜᱼᱟ, ᱨᱟᱠᱟᱵ ᱪᱟᱵᱟ ᱩᱛᱟᱹᱨ ᱠᱮᱜᱼᱟ, ᱯᱩᱨᱟᱹᱧ ᱨᱟᱠᱟᱵ ᱠᱮᱜᱼᱟ ᱯᱩᱨᱟᱹ᱾ ᱱᱚᱛᱮ ᱯᱮ ᱧᱮᱞ ᱠᱷᱟᱱ ᱤᱧ ᱨᱟᱠᱟᱵ ᱩᱛᱟᱹᱨ ᱠᱮᱜᱼᱟ᱾ ᱵᱟᱴ ᱱᱤᱛᱚᱜ ᱫᱚ ᱦᱩᱭᱱᱟ ᱠᱟᱢ, ᱟᱨ ᱫᱚᱢᱮ ᱠᱟᱢ ᱦᱩᱭᱱᱟ᱾ ᱪᱮᱫ ᱮᱢ ᱪᱮᱠᱟᱭᱮᱫᱟ? ᱦᱮᱸ? ᱪᱮᱫ ᱮᱢ ᱪᱮᱠᱟᱭᱮᱫᱟ? ᱦᱮᱸ? ᱪᱮᱫ ᱮᱢ ᱪᱮᱠᱟᱭᱮᱫᱟ? ᱪᱮᱫ? ᱰᱤᱵᱟᱹ ᱥᱩᱱᱩᱢ᱾ ᱰᱤᱵᱟᱹ ᱥᱩᱱᱩᱢ? ᱪᱤᱠᱟᱹ? ᱦᱮᱸ? ᱡᱚᱢᱟᱜ? ᱫᱚ ᱟᱹᱜᱩᱭ ᱢᱮ ᱛᱚᱵᱮ᱾ ᱫᱚ ᱡᱚᱢᱟᱜ ᱟᱹᱜᱩᱭ ᱢᱮ᱾ ᱫᱚ ᱱᱚᱱᱤ᱾ ᱦᱮᱸ ᱛᱚ, ᱫᱚ ᱟᱹᱜᱩᱭ ᱢᱮ ᱫᱚ᱾ ᱦᱮᱸ, ᱫᱚ ᱟᱹᱜᱩᱭ ᱢᱮ᱾ ᱦᱮᱸ? ᱡᱚᱢᱟᱜ᱾ ᱫᱚ ᱟᱹᱜᱩᱭ ᱛᱟᱞᱟᱝ ᱢᱮ ᱫᱚ᱾ ᱫᱚ᱾ ᱪᱮᱫ? ᱱᱚᱣᱟ ᱫᱚ ᱪᱷᱩᱨᱤ ᱠᱟᱱᱟ, ᱵᱟᱢ ᱧᱮᱞᱮᱜᱼᱟ? ᱪᱷᱩᱨᱤ ᱠᱟᱱᱟ᱾ ᱞᱟᱹᱴᱩ ᱪᱷᱩᱨᱤ᱾ ᱱᱚᱣᱟ ᱛᱮ ᱵᱟᱹᱯᱩ ᱦᱟᱸᱜ ᱞᱟᱡ ᱮ ᱜᱮᱫ ᱛᱟᱢᱟ᱾ ᱞᱟᱥᱮᱨᱟ᱾ ᱱᱚᱜᱼᱚᱭ ᱛᱚᱵᱮ ᱱᱚᱛᱮ ᱫᱚ ᱦᱩᱲᱩ ᱞᱮ ᱛᱤᱠᱤ ᱠᱟᱜᱼᱟ᱾ ᱛᱚ ᱧᱮᱞ ᱯᱮ ᱯᱩᱨᱟᱹ ᱠᱷᱟᱫᱟᱨ ᱯᱷᱟᱫᱟᱨ ᱨᱮᱞᱮ ᱫᱚᱦᱚ ᱠᱟᱜᱼᱟ᱾ ᱱᱚᱣᱟ ᱠᱚᱫᱚ ᱤᱭᱟᱹ ᱠᱟᱱᱟ, ᱵᱚᱨᱟ ᱠᱚ᱾ ᱚᱸᱰᱮ ᱠᱟᱪᱲᱟ ᱠᱚ ᱟᱨ ᱱᱚᱜᱼᱚᱭ ᱱᱚᱛᱮ ᱯᱩᱨᱟᱹ ᱧᱮᱞ ᱯᱮ ᱯᱩᱨᱟᱹ ᱠᱟᱪᱲᱟ, ᱠᱟᱪᱲᱟ᱾ ᱪᱮᱫ? ᱯᱷᱳᱴᱳ ᱨᱮᱢ ᱧᱮᱞᱚᱜᱼᱟ? ᱮ ᱵᱟᱵᱟ᱾ ᱟᱨ ᱴᱩᱨᱤ, ᱴᱩᱨᱤ ᱯᱩᱴᱨᱤ ᱧᱩᱭᱟ ᱰᱤᱵᱟᱹ ᱛᱚᱣᱟ᱾ ᱟᱡ ᱵᱟᱵᱟᱭ ᱱᱩᱱᱩᱣᱟᱭ ᱠᱟᱱᱟ, ᱚᱱᱟ ᱤᱭᱟᱹᱛᱮ ᱱᱩᱱᱩᱣᱟᱭ ᱠᱟᱱᱟ᱾ ᱦᱮᱱᱟᱜᱼᱟ ᱥᱮ ᱵᱟᱝ? ᱚ, ᱛᱷᱚᱲᱟ ᱜᱟᱱ ᱦᱮᱱᱟᱜᱼᱟ᱾ ᱮᱭ ᱴᱩᱨᱤ, ᱯᱩᱴᱨᱤ᱾ ᱚᱱᱟ ᱛᱚᱣᱟ ᱞᱮ ᱧᱩᱭ ᱛᱟᱭᱟᱢ? ᱦᱮᱸ? ᱦᱮᱸ? ᱧᱩᱭ ᱛᱟᱭᱟᱢ? ᱦᱮᱸ? ᱵᱟᱫᱢᱟᱥ᱾ ᱩᱱᱤ ᱢᱮᱫ ᱦᱚᱯᱚᱱᱮ ᱧᱩᱭᱟ, ᱢᱮᱫ ᱦᱚᱯᱚᱱ᱾ ᱫᱚ ᱟᱹᱜᱩᱭᱮᱢ ᱫᱚ᱾ ᱢᱮᱫ ᱦᱚᱯᱚᱱᱮ ᱟᱹᱜᱩᱭᱟ᱾ ᱦᱮᱸ, ᱦᱚᱵᱚᱞ ᱠᱟᱛᱮ ᱟᱹᱜᱩᱭᱮᱢ ᱫᱚ᱾ ᱵᱟᱹᱭ ᱵᱟᱹᱭ ᱛᱮ, ᱦᱮᱸ? ᱫᱚ᱾ ᱴᱩᱨᱤ, ᱴᱩᱨᱤ, ᱴᱩᱨᱤ᱾ ᱟᱲᱟᱜ ᱠᱟᱭ ᱢᱮ, ᱟᱲᱟᱜ ᱠᱟᱭ ᱢᱮ, ᱟᱲᱟᱜ ᱠᱟᱭ ᱢᱮ᱾ ᱦᱮᱸ, ᱦᱮᱸ, ᱟᱹᱜᱩᱭᱮᱢ, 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 ᱟᱹᱜᱩᱭᱮᱢ᱾ ᱫᱚᱦᱚᱭ ᱢᱮ, ᱫᱚᱦᱚᱭ ᱢᱮ, ᱫᱚᱦᱚᱭ ᱢᱮ, ᱚᱛ ᱨᱮ, ᱚᱛ ᱨᱮ, ᱫᱚᱦᱚᱭ ᱢᱮ, ᱚᱛ ᱨᱮ᱾ ᱴᱩᱨᱤ, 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 ᱴᱩᱨᱤ᱾ ᱤᱧ ᱯᱮ ᱧᱮᱞ ᱠᱟᱱᱟ᱾ ᱦᱮᱸ, ᱧᱩᱭᱫᱟᱭ, ᱧᱩᱭᱫᱟᱭ᱾ ᱴᱩᱨᱤ, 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 ᱴᱩᱨᱤ᱾ ᱴᱩᱨᱤ, ᱴᱩᱨᱤ, ᱴᱩᱨᱤ᱾ ᱧᱮᱞ ᱯᱮ ᱦᱮᱡ ᱜᱚᱫ ᱱᱟ᱾ ᱛᱮᱦᱮᱧ ᱵᱟᱜᱟᱱ ᱞᱮ ᱪᱟᱞᱟᱜᱼᱟ᱾ ᱦᱮᱸ, ᱱᱩᱭ ᱫᱚ ᱛᱚᱣᱟ ᱠᱤᱨᱤᱧ ᱵᱷᱚᱨᱥᱟ᱾ ᱟᱡ ᱜᱚ ᱵᱟᱭ ᱱᱩᱱᱩᱣᱟᱭ ᱠᱟᱱᱟ, ᱵᱩᱲᱦᱤ ᱪᱟᱵᱟᱭᱮᱱᱟ᱾ ᱦᱮᱸ? ᱟᱡ ᱜᱚ ᱵᱟᱭ ᱱᱩᱱᱩᱣᱟᱭ ᱠᱟᱱᱟ᱾ ᱟᱡ ᱜᱚ ᱵᱟᱭ ᱱᱩᱱᱩᱣᱟᱭ ᱠᱟᱱᱟ᱾ ᱦᱳᱭ᱾ ᱱᱩᱭᱟᱜ ᱛᱚᱣᱟ ᱠᱟᱱᱟ᱾ ᱦᱳᱭ᱾ ᱪᱮᱫ ᱠᱟᱱ ᱛᱟᱭᱟ ᱧᱩᱛᱩᱢ? ᱴᱩᱨᱤ ᱵᱟᱝ? ᱦᱮᱸ? ᱴᱩᱨᱤ? ᱴᱩᱨᱤ ᱥᱮ ᱯᱩᱴᱨᱤ? ᱦᱚᱯᱚᱱ ᱠᱟᱱᱟᱭ᱾ ᱦᱚᱯᱚᱱ ᱠᱟᱱᱟᱭ᱾ ᱢᱮᱫ ᱦᱚᱯᱚᱱ᱾ ᱪᱟᱵᱟ, ᱪᱟᱵᱟ, ᱪᱟᱵᱟ᱾ ᱪᱟᱵᱟᱭᱮᱱ ᱛᱟᱭᱟ ᱢᱟ᱾ ᱪᱟᱵᱟᱭᱮᱱ ᱛᱟᱭᱟ᱾ ᱱᱩᱱᱩ ᱪᱟᱵᱟ᱾ ᱪᱟᱵᱟ, ᱪᱟᱵᱟᱭᱮᱱ ᱛᱟᱭᱟ᱾ ᱯᱩᱨᱟᱹ ᱨᱮᱸᱜᱮᱡ ᱠᱟᱫᱮᱭᱟ, ᱨᱮᱸᱜᱮᱡ ᱠᱟᱫᱮᱭᱟ, ᱰᱷᱮᱨ ᱜᱮ ᱨᱮᱸᱜᱮᱡ ᱠᱟᱫᱮᱭᱟ, ᱰᱷᱮᱨ ᱜᱮ ᱨᱮᱸᱜᱮᱡ ᱠᱟᱫᱮᱭᱟ᱾ ᱪᱟᱜ ᱵᱟᱲᱟᱭ, ᱪᱟᱜ ᱵᱟᱲᱟᱭ, ᱪᱟᱜ ᱵᱟᱲᱟᱭ, ᱪᱟᱜ ᱵᱟᱲᱟᱭ᱾ ᱪᱟᱵᱟᱭᱮᱱ ᱛᱟᱭᱟ᱾ ᱟᱨ ᱮᱴᱟᱜ ᱵᱷᱚᱨᱟᱣᱟᱭ ᱦᱩᱭᱩᱜᱼᱟ, ᱮᱴᱟᱜ ᱵᱷᱚᱨᱟᱣᱟᱭ ᱦᱩᱭᱩᱜᱼᱟ ᱢᱤᱫ ᱜᱷᱟᱹᱲᱤ ᱵᱟᱝ᱾ ᱦᱮᱸ᱾ ᱟᱨ ᱯᱷᱟᱭᱱᱟᱞᱤ ᱱᱚᱛᱮᱧ ᱩᱰᱩᱝ ᱮᱱᱟ ᱟᱨ ᱥᱟᱦᱟᱱ ᱠᱚ ᱤᱭᱟᱹ ᱵᱟᱲᱟ ᱠᱟᱛᱮ, ᱥᱟᱹᱭᱛᱟᱹᱣ ᱵᱟᱲᱟ ᱠᱟᱛᱮ, ᱥᱟᱦᱟᱱ ᱠᱚ ᱥᱟᱹᱭᱛᱟᱹᱣ ᱵᱟᱲᱟ ᱠᱟᱛᱮ ᱱᱚᱛᱮᱧ ᱩᱰᱩᱝ ᱮᱱᱟ᱾ ᱟᱨ ᱱᱤᱛᱚᱜ ᱫᱚ ᱧᱮᱞᱚᱜ ᱜᱮ ᱡᱚᱵᱮ ᱠᱟᱱᱟ ᱠᱚ ᱢᱮᱨᱚᱢ ᱦᱚᱯᱚᱱ᱾ ᱩᱱᱤ ᱵᱩᱲᱦᱤ ᱮᱸᱜᱟᱭ ᱦᱚᱯᱚᱱ ᱠᱟᱱᱟ, ᱵᱟᱭ ᱱᱩᱱᱩᱣᱟᱭ ᱠᱟᱱᱟ, ᱱᱩᱱᱩᱣᱟᱭ ᱠᱟᱱᱟ, ᱛᱚᱣᱟ ᱵᱟᱝ ᱛᱩᱫᱩᱜ ᱠᱟᱱ ᱛᱮ᱾ ᱟᱨ ᱱᱚᱛᱮ ᱧᱮᱞ ᱯᱮ, ᱥᱟᱦᱟᱱ ᱯᱩᱨᱟᱹ ᱠᱚᱢᱯᱞᱤᱴ ᱮᱱᱟ᱾ ᱱᱚᱰᱮ ᱛᱟᱦᱮᱸ ᱠᱟᱱᱟ ᱥᱟᱦᱟᱱ, ᱱᱚᱰᱮ ᱠᱷᱚᱱ ᱡᱚᱛᱚ ᱩᱴᱷᱟᱹᱣ ᱪᱟᱵᱟᱭᱮᱱᱟ ᱟᱨ ᱦᱟᱸᱰᱮᱧ ᱤᱫᱤ ᱠᱟᱫᱟ, ᱦᱟᱸᱰᱮᱧ ᱤᱫᱤ ᱠᱮᱫᱟ ᱚᱲᱟᱜ ᱨᱮ᱾ ᱟᱨ ᱵᱟᱹᱠᱤ ᱥᱟᱨᱮᱡ ᱮᱱᱟ, ᱱᱚᱣᱟ ᱦᱟᱸᱜ ᱯᱟᱲᱟᱜ ᱧᱚᱜ ᱦᱩᱭᱩᱜᱼᱟ ᱛᱷᱚᱲᱟ ᱵᱚᱦᱩᱛ ᱞᱟᱹᱴᱩ ᱞᱟᱹᱴᱩ ᱧᱚᱜ ᱦᱮᱱᱟᱜ ᱜᱮᱭᱟ, ᱚᱱᱟ ᱠᱚ ᱯᱟᱲᱟᱜ ᱧᱚᱜ ᱦᱩᱭᱩᱜᱼᱟ᱾ ᱤᱥᱠᱮ ᱵᱟᱫᱽ ᱟᱨᱦᱚᱸ ᱨᱚᱦᱚᱲᱚᱜᱼᱟ, ᱯᱷᱤᱨ ᱟᱨᱦᱚᱸ ᱚᱲᱟᱜ ᱛᱮ ᱟᱫᱮᱨ ᱠᱟᱜ ᱦᱩᱭᱩᱜᱼᱟ᱾ ᱟᱨ ᱵᱟᱥ, ᱱᱚᱰᱮ ᱟᱺᱡᱤᱨ ᱫᱟᱨᱮ ᱨᱮ ᱢᱤᱫᱴᱮᱡ ᱟᱺᱡᱤᱨ ᱡᱚᱧ ᱧᱮᱞ ᱟᱠᱟᱫᱟ᱾ ᱵᱟᱝ ᱫᱚ ᱪᱮᱫ ᱡᱚ ᱦᱮᱱᱟᱜᱼᱟ ᱛᱤᱭᱟᱹᱜ ᱞᱟᱹᱜᱤᱫ᱾ ᱛᱟᱨᱯᱚᱨᱮ ᱪᱮᱫ ᱛᱤᱧ ᱛᱤᱭᱳᱜᱟ? ᱰᱟᱝ ᱛᱤᱧ ᱛᱤᱭᱳᱜᱟ, ᱱᱚᱣᱟ ᱰᱟᱝ ᱛᱤᱧ ᱛᱤᱭᱳᱜᱟ᱾ ᱟᱨ ᱯᱷᱟᱭᱱᱟᱞᱤ ᱢᱤᱫᱴᱮᱱ ᱟᱸᱡᱤᱨᱤᱧ ᱛᱤᱭᱳᱜ ᱠᱮᱫ, ᱱᱚᱜᱼᱚᱭ ᱯᱮ ᱧᱮᱞᱮᱫ ᱠᱟᱱᱟ᱾ ᱟᱨ ᱱᱩᱭ ᱟᱸᱡᱤᱨ ᱡᱚᱢ ᱞᱟᱹᱜᱤᱫ ᱯᱟᱸᱡᱟ ᱵᱟᱲᱟᱭᱮᱫᱤᱧ ᱠᱟᱱᱟ ᱴᱷᱟᱵᱞᱩ᱾ ᱟᱨ ᱱᱚᱛᱮ ᱯᱮ ᱧᱮᱞᱮᱫ ᱛᱟᱞᱮ ᱟᱸᱡᱤᱨ ᱫᱟᱨᱮ ᱠᱟᱱᱟ ᱚᱱᱟ ᱫᱚ᱾ ᱟᱨ ᱥᱮᱱᱚᱜ ᱠᱟᱱᱟ ᱱᱚᱣᱟ ᱟᱸᱡᱤᱨᱤᱧ ᱡᱚᱢ ᱞᱟᱹᱜᱤᱫ᱾ ᱟᱨ ᱢᱮᱨᱚᱢ ᱦᱚᱸᱭ ᱯᱟᱸᱡᱟᱭᱮᱫᱤᱧ ᱠᱟᱱᱟ ᱚᱱᱟ ᱟᱸᱡᱤᱨ ᱡᱚᱢ ᱞᱟᱹᱜᱤᱫ ᱛᱮ᱾ ᱦᱮᱸ? ᱪᱚᱠᱟᱜ ᱛᱮ ᱤᱧ ᱮᱢᱟᱢᱟ᱾ ᱦᱟᱱᱮ, ᱦᱟᱱᱮ ᱞᱩᱲᱩ ᱵᱩᱲᱩ ᱡᱚᱢ ᱠᱟᱱᱟ᱾ ᱟᱨᱚᱢ ᱯᱟᱸᱡᱟᱭ ᱧᱚᱜ ᱟᱨ ᱱᱤᱛᱚᱜ᱾ ᱮᱭ ᱦᱟᱵᱲᱟ᱾ ᱟᱸᱡᱤᱨᱤᱧ ᱡᱚᱢᱟ᱾ ᱟᱹᱰᱤ ᱴᱮᱥᱴᱤ ᱵᱩᱡᱩᱜ ᱠᱟᱱᱟ, ᱯᱩᱨᱟᱹ ᱴᱮᱥᱴᱤ᱾ ᱚᱠᱟᱨᱮᱢ ᱯᱟᱸᱡᱟᱭ ᱠᱟᱱᱟ ᱞᱩᱲᱩ ᱵᱩᱲᱩ, ᱟᱢ ᱜᱤᱧ ᱮᱢᱟᱢᱟ᱾ ᱟᱨᱦᱚᱸ᱾ ᱛᱮᱦᱮᱧ ᱢᱟᱸᱡᱟᱱ ᱵᱟᱠᱚ ᱮᱢ ᱠᱟᱫᱤᱧᱟ, ᱚᱱᱟ ᱵᱟᱠᱷᱨᱟ ᱛᱤᱧ ᱡᱚᱢ ᱠᱮᱫᱟ᱾ ᱟᱸᱡᱤᱨ ᱵᱤᱞᱤᱧ ᱧᱟᱢ ᱠᱮᱫᱟ, ᱡᱚᱢ ᱠᱮᱫᱟ᱾ ᱛᱮᱦᱮᱧ ᱢᱚᱴᱮ ᱜᱮ ᱢᱟᱸᱡᱟᱱ ᱵᱟᱹᱧ ᱡᱚᱢ ᱠᱟᱜᱼᱟ᱾ ᱫᱟᱠᱟ ᱠᱚ ᱡᱚᱢ ᱪᱟᱵᱟ ᱠᱮᱫᱼᱟ ᱞᱟᱦᱟ ᱞᱟᱦᱟ ᱨᱮ᱾ ᱤᱧᱤᱧ ᱮᱲᱮᱭᱮᱱᱟ᱾ ᱩᱛᱩ ᱫᱟᱠᱟ ᱡᱚᱛᱚ ᱠᱚ ᱡᱚᱢ ᱪᱟᱵᱟ ᱠᱮᱫᱼᱟ᱾ ᱯᱩᱨᱟᱹ ᱢᱟᱡᱟ ᱵᱩᱡᱩᱜ ᱠᱟᱱᱟ, ᱡᱚᱢ ᱨᱮ ᱤᱱᱴᱟᱨᱮᱥᱴ ᱵᱩᱡᱩᱜ ᱠᱟᱱᱟ᱾ ᱛᱚ ᱤᱧ ᱢᱮᱱᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾